ᱵᱟᱹᱲᱤᱭᱟᱹ ᱠᱚᱥᱴᱚ ᱛᱮᱭᱟ ᱞᱟᱝ ᱫᱟᱹᱲ ᱯᱩᱪᱩᱡ ᱮᱱᱟ ᱭᱟ᱾ ᱟᱨ ᱵᱟᱢ ᱫᱟᱹᱲᱟ, ᱟᱹᱰᱤ ᱵᱟᱝ ᱴᱷᱤᱠ ᱠᱚ ᱫᱟᱫᱟᱞ ᱠᱟᱱᱟ ᱞᱮ᱾ ᱪᱚᱞᱚ, ᱪᱚᱞᱚ, ᱱᱚᱰᱮ ᱵᱟᱞᱟᱝ ᱛᱟᱦᱮᱱᱟ, ᱛᱟᱲᱟᱢ ᱞᱮᱜᱮ ᱞᱟᱝ, ᱛᱟᱲᱟᱢ ᱞᱮᱜᱮ ᱞᱟᱝ, ᱪᱚᱞᱚ᱾ ᱟᱯᱟ, ᱡᱟᱦᱟᱸ ᱠᱚᱥᱴᱚ ᱛᱮ ᱧᱮᱞ ᱢᱮ, ᱦᱮᱸ᱾ ᱠᱟᱛᱷᱟ ᱫᱚ ᱦᱩᱭᱩᱜ ᱠᱟᱱᱟ, ᱢᱟᱱᱮ, ᱵᱟᱹᱞᱤᱰᱤᱦ ᱨᱮ ᱱᱚᱝᱠᱟ ᱦᱩᱭᱩᱜᱼᱟ ᱢᱮᱱᱛᱮ ᱤᱧ ᱫᱚ ᱵᱟᱹᱧ ᱵᱷᱟᱹᱵᱤ ᱞᱮᱜᱼᱟ᱾ ᱤᱧ ᱦᱚᱸ ᱵᱟᱹᱧ ᱵᱟᱲᱟᱭ ᱞᱮᱜᱼᱟ᱾ ᱦᱮᱸ? ᱟᱢᱮᱢ ᱵᱟᱲᱟᱭ ᱞᱮᱜᱼᱟ ᱱᱚᱝᱠᱟ ᱦᱩᱭᱩᱜᱼᱟ? ᱭᱟ, ᱚᱱᱠᱟ ᱩᱱᱟᱹᱜ ᱦᱚᱲ, ᱢᱟᱱᱮ, ᱚᱱᱟ ᱵᱚᱠᱥ ᱠᱚᱠᱚ ᱛᱷᱤᱭᱟᱹ ᱨᱟᱹᱯᱩᱫ ᱠᱮᱫ ᱞᱮᱭᱟ ᱢᱮ᱾ ᱭᱟ, ᱤᱧ ᱚᱠᱟ ᱴᱷᱮᱱᱤᱧ ᱛᱟᱦᱮᱸ ᱠᱟᱱᱟ ᱢᱟᱥᱮ? ᱦᱮᱸ᱾ ᱚᱱᱮ ᱡᱮ ᱢᱟᱹᱭᱤᱠ ᱵᱟᱠᱚ ᱟᱠᱟ ᱞᱮᱜᱼᱟ, ᱦᱮᱸ᱾ ᱚᱱᱟ ᱫᱷᱟᱨᱮ ᱨᱮᱜᱤᱧ ᱛᱟᱦᱮᱸ ᱠᱟᱱᱟ᱾ ᱦᱮᱸ᱾ ᱭᱟ, ᱚᱱᱟ ᱢᱟᱠᱚ ᱜᱚᱦᱚᱲ ᱜᱩᱲᱫᱟᱹᱣ ᱠᱮᱫ, ᱚᱱᱟ ᱢᱟᱹᱭᱤᱠ ᱢᱟ ᱤᱧ ᱡᱟᱸᱜᱟ ᱥᱩᱨ ᱨᱮ ᱧᱩᱨ ᱟᱹᱫᱤᱧ᱾ ᱡᱟᱸᱜᱟ ᱥᱩᱨ ᱨᱮ? ᱛᱚᱵᱮ? ᱵᱩᱡᱷᱟᱹᱣ? ᱭᱟ, ᱤᱭᱟᱹ ᱫᱚ ᱪᱮᱫ, ᱵᱩᱴ ᱠᱚ, ᱤᱭᱟᱹ ᱠᱚ ᱢᱟᱧ ᱛᱩᱫ ᱞᱮᱜᱼᱟ᱾ ᱦᱮᱸ᱾ ᱦᱟᱱᱟ ᱠᱚ ᱚᱱᱟ ᱵᱮᱜᱽ ᱢᱮᱥᱟ ᱤᱫᱤ ᱠᱟᱛᱮᱫ ᱠᱚ ᱫᱟᱹᱲ ᱠᱮᱫ ᱩᱱᱠᱩ ᱠᱚᱲᱟ ᱢᱟ᱾ ᱭᱟ, ᱤᱧᱟᱜ ᱫᱚ ᱚᱸᱰᱮ ᱞᱮᱯᱷᱴᱤ ᱚᱠᱟ ᱨᱮᱠᱚ ᱤᱭᱟᱹ ᱫᱚ, ᱦᱮᱸ᱾ ᱚᱸᱰᱮ ᱜᱮ ᱪᱤᱭᱟᱹᱨ ᱢᱟ ᱟᱵᱚ ᱠᱚ ᱵᱤᱞᱟᱜ ᱵᱚᱱ ᱛᱟᱦᱮᱸᱫ᱾ ᱦᱮᱸ, ᱦᱮᱸ᱾ ᱭᱟ, ᱚᱸᱰᱮ ᱜᱤᱧ ᱫᱚᱦᱚ ᱞᱮᱫ, ᱩᱱᱠᱩ ᱫᱚ ᱚᱱᱟ ᱠᱚᱢᱤᱴᱤᱭᱟᱜ ᱥᱮ ᱞᱮᱯᱷᱴᱤᱭᱟᱜ ᱢᱮᱱᱛᱮ ᱥᱟᱵ ᱠᱮᱜᱼᱟ ᱠᱚ, ᱤᱭᱟᱹ, ᱵᱩᱡᱷᱟᱹᱣ ᱵᱟᱭ ᱵᱩᱡᱷᱟᱹᱣ ᱞᱮᱫᱟ᱾ ᱴᱷᱤᱠ ᱵᱟᱝ ᱦᱩᱭ ᱞᱮᱱᱟ ᱵᱟᱭ᱾ ᱴᱷᱤᱠ ᱵᱟᱝ ᱴᱷᱤᱠ ᱦᱚᱲ ᱠᱟᱱᱟ᱾ ᱴᱷᱤᱠ ᱵᱟᱝ ᱦᱩᱭ ᱞᱮᱱᱟ, ᱦᱮᱸ᱾ ᱦᱮᱸ᱾ ᱮᱠᱪᱩᱭᱮᱞᱤ ᱤᱧ ᱫᱚ ᱚᱠᱚᱭ ᱢᱮᱱᱮᱡᱟᱨᱤᱧ ᱨᱟᱹᱜᱤᱭᱟᱫᱮᱭᱟ᱾ ᱢᱮᱱᱮᱡᱟᱨ? ᱭᱟ, ᱟᱢ ᱯᱩᱭᱥᱟᱹ ᱵᱟᱹᱱᱩᱜ ᱛᱟᱢᱟ, ᱪᱤᱠᱟᱹᱛᱮᱢ ᱦᱚᱦᱚ ᱠᱟᱣᱟᱫ ᱞᱮ? ᱚᱱᱟ ᱢᱟ ᱠᱟᱛᱷᱟ ᱜᱮ᱾ ᱦᱮᱸ? ᱦᱮᱸ? ᱯᱩᱭᱥᱟᱹ ᱵᱟᱹᱱᱩᱜ ᱛᱟᱢᱟ, ᱟᱢ ᱪᱤᱠᱟᱹᱛᱮᱢ ᱦᱚᱦᱚᱣᱟᱫ ᱞᱮ? ᱟᱨ ᱪᱮᱫ ᱦᱚᱸ ᱵᱟᱭ ᱠᱤᱨᱤᱧ ᱠᱟᱜ ᱵᱚᱱᱟ ᱡᱚᱢᱟᱜ ᱦᱚᱸ᱾ ᱦᱳᱭ᱾ ᱦᱟᱛ ᱠᱷᱚᱱ᱾ ᱦᱟᱛ ᱠᱷᱚᱱ᱾ ᱦᱮᱸ᱾ ᱤᱧ ᱡᱮ ᱡᱟᱦᱟᱸ ᱞᱮᱠᱟ ᱟᱢ ᱦᱤᱞᱤ ᱢᱤᱛᱟᱹᱧ ᱠᱟᱱᱟᱭ, ᱵᱩᱡᱷᱟᱹᱣ? ᱦᱮᱸ᱾ ᱞᱟᱹᱭᱟ, ᱠᱷᱟᱹᱞᱤᱢ ᱪᱟᱞᱟᱜ ᱠᱟᱱᱟ, ᱱᱟᱰᱮ ᱯᱩᱭᱥᱟᱹ ᱥᱮᱴᱮᱨ ᱢᱮ ᱚᱲᱟᱜ᱾ ᱟᱨ ᱯᱩᱭᱥᱟᱹ ᱫᱚ ᱠᱷᱚᱡᱽ ᱢᱮ, ᱟᱵᱚ ᱫᱚ ᱱᱤᱭᱟᱹ ᱛᱮᱜᱮ ᱵᱚᱱ ᱟᱹᱥᱩᱞᱚᱜ ᱠᱟᱱᱟ ᱥᱮ? ᱨᱚᱯᱚᱲ 5000 ᱛᱮ ᱦᱩᱭ ᱞᱮᱱᱟ᱾ ᱦᱮᱸ᱾ ᱵᱩᱡᱷᱟᱹᱣ? ᱦᱮᱸ᱾ ᱤᱧ ᱫᱚ ᱢᱟᱲᱟᱝ ᱯᱩᱭᱥᱟᱹᱧ ᱪᱟᱵᱟ᱾ ᱦᱮᱸ᱾ ᱯᱩᱭᱥᱟᱹᱧ ᱪᱟᱵᱟ, ᱤᱱᱟᱹ ᱯᱚᱨᱮᱧ ᱢᱚᱭᱫᱟᱱ ᱛᱤᱧ ᱟᱬᱜᱚᱱᱟ᱾ ᱦᱳᱭ᱾ ᱭᱟ, ᱢᱟᱲᱟᱝ ᱫᱷᱟᱣ ᱱᱩᱭ ᱜᱮ ᱵᱟᱭ ᱮᱢᱟᱫᱤᱧᱟᱭ ᱯᱟᱨᱟ᱾ ᱯᱟᱨ ᱢᱮᱪ, ᱯᱟᱨ ᱢᱮᱪ 5000 ᱴᱟᱠᱟ ᱟᱫᱚ ᱮᱢᱟ᱾ ᱚᱱᱟ ᱠᱚᱱᱯᱷᱟᱨᱢ ᱵᱚᱱ ᱥᱟᱨᱡᱚᱢ ᱰᱤᱦᱤ ᱨᱮ ᱤᱧ ᱫᱟᱲᱮ ᱦᱚᱪᱚ ᱠᱮᱫ ᱠᱚᱣᱟ᱾ ᱦᱮᱸ᱾ ᱱᱩᱭ ᱢᱮᱱᱮᱡᱟᱨ ᱜᱮ ᱵᱟᱭ ᱮᱢᱟᱫᱤᱧ᱾ ᱱᱩᱭ ᱜᱮ? ᱟᱫᱚ ᱢᱩᱪᱟᱹᱫᱟᱜ ᱨᱮ ᱠᱟᱭᱫᱟ ᱜᱚᱫ ᱠᱮᱫᱮ᱾ ᱱᱟᱛᱮ ᱢᱟᱭ ᱮᱢᱟᱫᱤᱧᱟ᱾ ᱢᱩᱪᱟᱹᱫᱟᱜ ᱨᱮ ᱵᱟᱭ ᱮᱢᱟᱫᱤᱧᱟᱭ, ᱵᱩᱡᱷᱟᱹᱣ᱾ ᱟᱫᱚ ᱚᱱᱟᱜᱤᱧ ᱞᱟᱹᱭᱮᱜᱼᱟ, ᱦᱮᱸ᱾ ᱥᱟᱞᱟ ᱡᱮᱦᱩ ᱞᱟᱝ ᱦᱮᱡ ᱮᱱᱟ, ᱦᱮᱸ᱾ ᱱᱩᱭ ᱫᱚ ᱞᱟᱝ ᱧᱟᱢᱮ ᱠᱷᱟᱱ ᱫᱚᱞᱟᱝ ᱚᱫᱷᱟᱭᱟ᱾ ᱚᱫᱷᱟ ᱦᱩᱭᱩᱜ ᱜᱮ, ᱦᱮᱸ? ᱟᱹᱰᱤ ᱜᱟᱱ ᱯᱩᱭᱥᱟᱹ, ᱢᱟᱱᱮ ᱦᱟᱛ ᱠᱷᱚᱱ ᱱᱚᱜᱼᱚᱭ 2000 ᱴᱟᱠᱟ ᱛᱮᱧ ᱪᱟᱞᱟᱣ ᱮᱱᱟ᱾ ᱟᱫᱚ ᱪᱟᱞᱟᱣ ᱮᱱᱟ᱾ ᱱᱤᱛ ᱱᱚᱝᱠᱟ ᱛᱮ ᱪᱟᱞᱟᱣ ᱦᱩᱭ ᱟᱞᱟᱝᱟ, ᱟᱨᱦᱚᱸ ᱦᱟᱸᱰᱮ, ᱦᱮᱸ? ᱚᱠᱟᱨᱮ ᱦᱟᱸᱜ ᱞᱟᱝ ᱨᱟᱠᱟᱵ ᱠᱟᱱᱟ, ᱵᱩᱡᱷᱟᱹᱣ? ᱦᱮᱸ, ᱚᱱᱟ ᱱᱤᱠᱲᱟᱹ ᱱᱟᱛᱮ ᱢᱟᱠᱚ ᱜᱚᱸᱰᱚ, ᱱᱷᱟᱝᱠᱟ ᱛᱮᱫᱚ ᱠᱚ ᱚᱫᱷᱟᱣ ᱞᱟᱝᱟ᱾ ᱚᱠᱟ ᱞᱮᱠᱟ? ᱱᱷᱟᱝᱠᱟ ᱛᱮ᱾ ᱦᱮᱸ? ᱨᱟᱹᱜᱤ ᱪᱟᱵᱟ ᱟᱠᱟᱱᱟ ᱠᱚ᱾ ᱚᱠᱟ ᱛᱮᱫᱚ ᱵᱟᱭ? ᱦᱳᱭ᱾ ᱱᱷᱟᱝᱠᱟ ᱛᱮ ᱟᱹᱪᱩᱨ ᱦᱩᱭ ᱟᱞᱟᱝᱟ, ᱦᱟᱸᱰᱮ ᱯᱤᱪᱚ ᱥᱚᱲᱚᱠ ᱨᱮ ᱨᱟᱠᱟᱵ ᱦᱩᱭ ᱟᱞᱟᱝᱟ᱾ ᱦᱮᱸ, ᱚᱱᱟᱜᱮ᱾ ᱚᱸᱰᱮ ᱦᱟᱹᱱᱤ ᱤᱭᱟᱹ ᱴᱮᱢᱯᱟᱭ ᱞᱟᱹᱭᱮᱫ ᱛᱟᱦᱮᱸᱜᱼᱟ, ᱱᱟᱣᱟ ᱥᱚᱲᱚᱠ ᱴᱷᱮᱡ ᱦᱤᱡᱩᱜ ᱵᱤᱱ᱾ ᱴᱮᱢᱯᱟ ᱵᱟᱭᱟ? ᱦᱳᱭ᱾ ᱜᱟᱹᱰᱤ ᱫᱚ ᱚᱸᱰᱮ ᱜᱮ ᱛᱤᱸᱜᱩ᱾ ᱜᱟᱹᱰᱤ ᱫᱚ ᱦᱟᱸᱰᱮ ᱛᱤᱸᱜᱩ ᱠᱟᱜᱼᱟ᱾ ᱫᱷᱩᱛᱩ ᱤᱧ ᱫᱚ ᱵᱟᱹᱧ ᱛᱩᱫ ᱜᱚᱫ ᱞᱮᱜᱼᱟ ᱚᱲᱟᱜ᱾ ᱪᱤᱠᱟᱹᱢ ᱛᱩᱫᱟ? ᱚᱠᱛᱚ ᱢᱮᱱᱟᱜᱼᱟ, ᱚᱱᱟ ᱵᱩᱴ ᱛᱮᱫ ᱵᱚᱱ ᱛᱩᱫ ᱠᱟᱜ᱾ ᱤᱱᱟᱹᱜᱮ, ᱤᱱᱟᱹ ᱯᱚᱨᱮ ᱢᱟ ᱱᱟᱛᱮ ᱤᱭᱟᱹ ᱢᱟᱫ ᱠᱚ, ᱤᱭᱟᱹ ᱠᱚᱠᱚ ᱤᱭᱟᱹ ᱠᱮᱫ ᱫᱚ, ᱥᱴᱮᱡ ᱠᱚᱠᱚ ᱫᱮᱡ ᱮᱱᱟ ᱩᱦᱟᱹ ᱜᱮ᱾ ᱦᱮᱸ, ᱴᱷᱤᱠ ᱜᱮᱭᱟ᱾ ᱦᱮᱸ? ᱢᱤᱫᱴᱮᱱ ᱞᱟᱝ ᱠᱟᱹᱢᱤᱭᱟ᱾ ᱦᱮᱸ᱾ ᱦᱮᱸ? ᱦᱮᱸ᱾ ᱪᱟᱞᱟᱣ ᱢᱟᱞᱟᱝ ᱪᱟᱞᱟᱜᱼᱟ᱾ ᱦᱮᱸ᱾ ᱪᱮᱫ ᱤᱧ ᱞᱟᱹᱭᱮᱜᱼᱟ? ᱦᱮᱸ᱾ ᱤᱭᱟᱹ, ᱛᱮᱦᱮᱧ ᱫᱚ ᱦᱮᱸ᱾ ᱟᱞᱮ ᱴᱷᱮᱡ ᱵᱟᱥᱟᱜ ᱢᱮ᱾ ᱟᱯᱮ ᱴᱷᱮᱱ? ᱦᱳᱭ᱾ ᱭᱟ, ᱟᱫᱚ ᱤᱭᱟᱹ, ᱞᱟᱹᱭᱟᱢ ᱟᱞᱮ ᱴᱷᱮᱡ ᱵᱟᱥᱟᱜ ᱢᱮ, ᱵᱩᱡᱷᱟᱹᱣ, ᱱᱟᱛᱮ ᱵᱮᱜᱽ ᱠᱚᱢᱟ ᱠᱚ ᱤᱫᱤ ᱠᱟᱜ ᱛᱟᱞᱟᱝᱟ᱾ ᱫᱚᱛᱚ ᱫᱚ ᱜᱟᱹᱰᱤ ᱩᱛᱟᱹᱨ ᱨᱮᱜᱮ᱾ ᱦᱳᱭ, ᱚᱱᱟ ᱢᱟ ᱵᱩᱡᱷᱟᱹᱣᱮᱫ ᱟᱹᱧ, ᱦᱟᱸᱰᱮ ᱤᱭᱟᱹ ᱨᱮᱞᱟᱝ ᱵᱚᱞᱚ ᱛᱚᱨᱟᱜᱼᱟ᱾ ᱯᱮᱲᱟ ᱦᱤᱨᱤ ᱧᱚᱜ, ᱯᱮᱲᱟ ᱞᱟᱝ ᱦᱤᱨᱤ ᱛᱚᱨᱟ ᱠᱚᱣᱟ, ᱵᱩᱡᱷᱟᱹᱣ᱾ ᱦᱳᱭ, ᱦᱳᱭ, ᱩᱱᱤ ᱦᱟᱹᱱᱤᱭᱟᱜ ᱠᱟᱛᱷᱟᱢ ᱞᱟᱹᱭ ᱠᱟᱱ ᱫᱚ, ᱚᱸᱰᱮ ᱫᱟᱠᱟ ᱠᱤᱱᱛᱩ ᱠᱷᱩᱵ ᱠᱚᱲᱟ ᱨᱮᱸᱜᱮᱡ ᱤᱧ ᱠᱟᱱᱟ᱾ ᱪᱟᱞᱟᱜ ᱟᱞᱟᱝ᱾ ᱟᱫᱚ ᱯᱩᱭᱥᱟᱹ ᱠᱚᱦᱚᱸ ᱞᱟᱝ ᱪᱟᱵᱟ ᱟᱠᱟᱜᱼᱟ᱾ ᱪᱟᱵᱟ ᱠᱟᱜᱼᱟ ᱞᱟᱝ ᱚᱸᱰᱮ ᱦᱟᱸᱜ, ᱮᱱᱟ ᱵᱩᱡᱷᱟᱹᱣ᱾ ᱱᱤᱛᱚᱜ ᱫᱚᱞᱟᱝ ᱪᱟᱞᱟᱜᱼᱟ ᱜᱟᱹᱰᱤ ᱛᱮᱜᱮ᱾ ᱦᱮᱸ᱾ ᱦᱟᱸᱰᱮ ᱠᱷᱚᱡ ᱚᱲᱟᱜ ᱥᱮᱴᱮᱨ ᱯᱚᱨᱮ, ᱟᱞᱮ ᱚᱲᱟᱜ ᱩᱛᱟᱹᱨ ᱫᱚ ᱵᱟᱞᱟᱝ ᱥᱮᱴᱮᱨ, ᱦᱟᱸᱰᱮ ᱞᱟᱝ ᱦᱤᱨᱤ ᱛᱚᱨᱟᱭᱟ᱾ ᱦᱮᱸ᱾ ᱤᱱᱟᱹ ᱯᱚᱨᱮ ᱚᱲᱟᱜ ᱞᱟᱝ ᱥᱮᱴᱮᱨᱟ᱾ ᱛᱮᱦᱮᱧ ᱫᱚ ᱟᱞᱮ ᱴᱷᱮᱡ ᱤᱧ ᱵᱟᱥᱟ ᱢᱮᱭᱟ, ᱜᱚᱲᱚᱣᱟᱹᱧ ᱢᱮᱭᱟ᱾ ᱴᱷᱤᱠ ᱜᱮᱭᱟ᱾ ᱵᱟᱢ ᱜᱚᱲᱚᱣᱟᱹᱧᱟ? ᱜᱚᱲᱚᱣᱟᱢᱟᱹᱧ᱾ ᱟᱨ ᱛᱚᱵᱮ? ᱠᱤᱱᱛᱩ ᱱᱟᱭᱠᱤ ᱵᱩᱴ ᱠᱚ ᱤᱫᱤ ᱠᱮᱫ ᱛᱤᱧᱟ ᱟᱹᱰᱤ ᱟᱹᱲᱤᱥ ᱤᱧ ᱵᱩᱡᱷᱟᱹᱣ᱾ ᱠᱤᱨᱤᱧ ᱟᱞᱟᱝ ᱟᱨ ᱢᱤᱫᱴᱮᱱ᱾ 3000 ᱴᱟᱠᱟ ᱫᱮᱭᱟ᱾ ᱭᱟ, ᱥᱮᱴᱮᱨ ᱱᱟ᱾ ᱦᱮᱸ? ᱥᱮᱴᱮᱨ ᱱᱟ᱾ ᱫᱚᱛᱚ ᱦᱚᱸ ᱵᱟᱢ ᱨᱚᱜ ᱱᱚᱜᱼᱚ ᱱᱟ, ᱱᱚᱜᱼᱚ ᱱᱚᱣᱟ ᱚᱲᱟᱜ ᱜᱮ᱾ ᱦᱮᱸ? ᱱᱚᱜᱼᱚ ᱱᱚᱣᱟ ᱜᱮ, ᱦᱮᱸ, ᱱᱚᱜᱼᱚ ᱱᱚᱣᱟ ᱚᱲᱟᱜ᱾ ᱭᱟ, ᱦᱮᱱᱟᱜ ᱠᱚᱣᱟ ᱥᱮ ᱵᱟᱹᱱᱩᱜ ᱠᱚᱣᱟ? ᱮ, ᱠᱩᱱᱟᱹᱢᱤ ᱦᱤᱞᱤ! ᱠᱩᱱᱟᱹᱢᱤ ᱦᱤᱞᱤ! ᱭᱟ, ᱱᱚᱜᱼᱚᱭ ᱱᱚᱛᱮ᱾ ᱱᱚᱛᱮ ᱨᱮ, ᱟᱢ ᱱᱚᱛᱮ ᱨᱮ᱾ ᱠᱩᱱᱟᱹᱢᱤ ᱦᱤᱞᱤ! ᱮ ᱵᱟᱯ ᱨᱮ! ᱭᱟ, ᱩᱛᱩᱭ ᱪᱚᱸᱫᱟ ᱩᱛᱟᱹᱨ ᱠᱟᱜᱼᱟ᱾ ᱩᱛᱩᱭ ᱪᱚᱸᱫᱟ ᱩᱛᱟᱹᱨ᱾ ᱮ, ᱠᱩᱱᱟᱹᱢᱤ ᱦᱤᱞᱤ! ᱦᱟᱯᱮ ᱞᱤᱧ ᱵᱚᱞᱚ ᱦᱮᱡ ᱩᱛᱟᱹᱨᱚᱜ ᱠᱟᱱᱟ᱾ ᱟᱵᱚ ᱢᱟ ᱫᱤᱱ ᱧᱮᱯᱮᱞ ᱯᱮᱲᱟ ᱵᱩᱡᱷᱟᱹᱣ᱾ ᱮ, ᱠᱩᱱᱟᱹᱢᱤ ᱦᱤᱞᱤ! ᱪᱮᱫ ᱫᱚ ᱟᱹᱰᱤ ᱥᱤᱵᱤᱞ ᱜᱮᱢ ᱥᱚ ᱦᱚᱪᱚ ᱠᱮᱜᱼᱟ? ᱭᱟ, ᱟᱹᱰᱤ ᱥᱤᱵᱤᱞᱟᱜ ᱜᱤᱧ ᱩᱛᱩᱭᱮᱫ ᱫᱚ᱾ ᱪᱮᱫ ᱩᱛᱩ ᱠᱟᱱᱟ? ᱱᱚᱣᱟ? ᱦᱳᱭ? ᱱᱚᱣᱟ ᱫᱚ ᱦᱩᱭᱩᱜ ᱠᱟᱱᱟ ᱥᱟᱹᱨᱩ ᱟᱲᱟᱜ ᱟᱨ ᱵᱤᱞᱟᱹᱛᱤ ᱟᱨ ᱡᱚᱡᱚ᱾ ᱵᱟᱵᱟ, ᱥᱟᱹᱨᱩ ᱟᱲᱟᱜ? ᱢᱟᱱᱮ ᱥᱟᱹᱨᱩ ᱟᱲᱟᱜ ᱢᱮᱱ ᱫᱚ ᱚᱠᱟ, ᱚᱱᱟ ᱥᱟᱠᱟᱢ ᱛᱮᱫ ᱥᱮ ᱱᱟᱛᱮ ᱤᱭᱟᱹ ᱰᱟᱹᱨ ᱛᱮᱫ? ᱭᱟ, ᱥᱟᱠᱟᱢ ᱠᱚ ᱰᱟᱹᱨ ᱠᱚ ᱡᱚᱛᱚᱱᱟᱜ ᱜᱷᱟᱹᱨᱩ ᱡᱚᱛᱚ ᱢᱮᱥᱟ ᱠᱟᱛᱮ? ᱛᱟᱯᱚᱨᱮ ᱛᱤᱠᱤ? ᱛᱟᱯᱚᱨᱮ ᱛᱤᱠᱤ᱾ ᱛᱟᱯᱚᱨᱮ ᱡᱚᱡᱚ ᱢᱮᱥᱟ? ᱡᱚᱡᱚ ᱢᱮᱥᱟ᱾ ᱛᱟᱯᱚᱨᱮ ᱵᱤᱞᱟᱹᱛᱤ? ᱡᱚᱢ ᱥᱟᱱᱟᱭᱤᱧ ᱢᱮ, ᱩᱞᱤ ᱫᱟᱜ ᱩᱰᱩᱠᱚᱜ ᱛᱤᱧᱟ ᱦᱟᱸᱜ, ᱤᱧ ᱫᱚ ᱴᱟᱴᱠᱟ ᱜᱮ᱾ ᱞᱟᱡ ᱜᱤᱧ ᱦᱟᱛᱟᱣ ᱵᱟᱲᱟᱜ ᱠᱟᱱᱟ, ᱨᱮᱸᱜᱮᱡ ᱠᱟᱱᱟ᱾ ᱵᱩᱞᱩᱝ ᱞᱟᱜᱟᱣ ᱠᱟᱱᱟ ᱥᱮ ᱩᱞᱤ ᱫᱟᱜ ᱠᱚᱧ ᱩᱫ ᱩᱛᱟᱹᱨ ᱠᱮᱫ ᱫᱚ᱾ ᱢᱮᱥᱮ ᱢᱮᱥᱮ ᱪᱟᱠᱷᱟ ᱧᱚᱜ ᱵᱤᱱ᱾ ᱦᱮᱸ? ᱵᱟᱯᱟ, ᱟᱹᱰᱤ ᱫᱤᱱ ᱯᱚᱨᱮ ᱥᱟᱹᱨᱩ ᱩᱛᱩᱧ ᱡᱚᱢ ᱠᱮᱜᱼᱟ᱾ ᱚᱠᱟ ᱞᱮᱠᱟ ᱵᱩᱡᱷᱟᱹᱜ ᱥᱟᱹᱨᱩ ᱟᱲᱟᱜ᱾ ᱟᱹᱰᱤ ᱠᱚᱲᱟᱭᱟ᱾ ᱵᱟᱯᱟ, ᱟᱹᱰᱤ ᱫᱤᱱ ᱯᱚᱨᱮ᱾ ᱟᱹᱰᱤ ᱠᱚᱲᱟ᱾ ᱡᱟᱦᱟᱸ ᱠᱚ ᱤᱭᱟᱹ, ᱚᱱᱟ ᱪᱮᱫ ᱤᱧ ᱞᱟᱹᱭᱮᱫᱼᱟ? ᱠᱩᱱᱟᱹᱢᱤ ᱦᱤᱞᱤ᱾ ᱛᱮᱦᱮᱧ ᱫᱚ ᱤᱭᱟᱹ ᱫᱟᱠᱟ ᱠᱟᱹᱴᱤᱡ ᱞᱤᱧ ᱡᱚᱢ ᱛᱟᱨᱟᱭᱟ᱾ ᱫᱟᱠᱟ ᱵᱤᱱ ᱡᱚᱢ ᱛᱚᱨᱟᱭᱟ? ᱟᱹᱞᱤᱧ ᱢᱟ ᱦᱟᱱᱮ ᱚᱲᱟᱜ ᱟᱹᱣᱨᱤ ᱞᱤᱧ ᱥᱮᱴᱮᱨᱚᱜᱼᱟ, ᱦᱟᱱᱮ ᱵᱟᱹᱞᱤᱰᱤᱦᱤ ᱞᱮ ᱪᱟᱞᱟᱣ ᱞᱮᱱ᱾ ᱦᱳᱭ, ᱦᱟᱱᱛᱮ ᱟᱹᱰᱤ ᱥᱟᱺᱜᱤᱧ ᱢᱟ᱾ ᱟᱹᱰᱤ ᱥᱟᱺᱜᱤᱧ ᱵᱩᱡᱷᱟᱹᱣ᱾ ᱦᱮᱸ᱾ ᱱᱚᱣᱟ ᱜᱟᱹᱰᱤ ᱛᱮ ᱱᱤᱛᱚᱜ ᱞᱤᱧ ᱟᱬᱜᱚᱭᱮᱱᱟ ᱵᱩᱡᱷᱟᱹᱣ᱾ ᱚᱸᱰᱮ ᱢᱟᱠᱚ ᱛᱟᱯᱟᱢᱮᱱ, ᱦᱮᱸ᱾ ᱫᱟᱠᱟ ᱱᱟᱹᱭ ᱯᱷᱟᱸᱠᱟ, ᱢᱮᱱᱮᱡᱚᱨ ᱢᱟ ᱦᱚᱸᱭ ᱫᱟᱹᱲ ᱠᱮᱫ, ᱯᱩᱭᱥᱟᱹ ᱦᱚᱸ ᱵᱟᱠᱚ ᱮᱢᱟᱫ ᱞᱮᱭᱟ ᱵᱩᱡᱷᱟᱹᱣ᱾ ᱦᱟᱺᱰᱤ ᱵᱷᱟᱹᱴᱤ ᱠᱚ ᱥᱟᱵ ᱠᱮᱫ ᱠᱚ, ᱟᱹᱛᱠᱤᱨ ᱠᱮᱫ ᱠᱚ, ᱚᱠᱟᱨᱮ ᱚᱸᱰᱮ ᱫᱚᱢ ᱧᱩᱭᱟ? ᱦᱳᱭ᱾ ᱢᱟᱭᱤᱠ ᱯᱷᱟᱭᱤᱠ ᱡᱚᱛᱚ ᱠᱚ ᱤᱫᱤ ᱠᱮᱜᱼᱟ, ᱵᱩᱡᱷᱟᱹᱣ? ᱦᱮᱸ᱾ ᱪᱮᱫᱟᱜ ᱭᱟ ᱫᱚᱠᱚ ᱛᱟᱯᱟᱢ ᱮᱱᱟ? ᱛᱟᱯᱟᱢ ᱟᱫᱚ ᱱᱚᱣᱟ ᱠᱷᱮᱞ ᱤᱫᱤ ᱠᱟᱛᱮ ᱜᱮ, ᱵᱩᱡᱷᱟᱹᱣ? ᱭᱟ, ᱯᱩᱭᱥᱟᱹ ᱵᱟᱭ ᱮᱢᱟᱢ ᱠᱷᱟᱱ ᱪᱤᱠᱟᱹᱢ ᱠᱷᱮᱞᱟ? ᱪᱤᱠᱟᱹᱢ ᱠᱷᱮᱞᱟ? ᱤᱱᱟᱹ ᱯᱚᱨᱮ ᱡᱟᱦᱳ ᱦᱟᱱᱛᱮ ᱱᱟᱛᱮ ᱛᱮ ᱴᱮᱢᱯᱟ ᱜᱟᱹᱰᱤ ᱞᱤᱧ ᱥᱟᱵ ᱦᱚᱪᱚ ᱠᱮᱫᱟ᱾ ᱦᱳᱭ᱾ ᱥᱟᱵ ᱠᱮᱜᱼᱟ ᱞᱤᱧ, ᱤᱱᱟᱹ ᱯᱚᱨᱮ ᱱᱚᱜᱼᱚᱭ ᱦᱟᱸᱜ ᱟᱬᱜᱚ ᱵᱟᱲᱟ ᱠᱟᱛᱮ ᱱᱚᱛᱮ ᱞᱤᱧ ᱞᱟᱹᱭᱮᱜᱼᱟ, ᱱᱚᱰᱮ ᱞᱟᱝ ᱡᱚᱢ ᱛᱚᱨᱟᱭᱟ᱾ ᱚ ᱦᱚᱸ᱾ ᱭᱟ, ᱟᱹᱰᱤ ᱵᱟᱝ ᱴᱷᱤᱠ ᱱᱤᱜᱽᱨᱳ ᱠᱚᱠᱚ ᱦᱮᱡ ᱞᱮᱱᱟ᱾ ᱱᱤᱜᱽᱨᱳ ᱠᱚᱠᱚ ᱦᱮᱡ ᱞᱮᱱᱟ, ᱵᱩᱡᱷᱟᱹᱣ? ᱮᱱᱠᱷᱟᱱ ᱠᱷᱮᱞ ᱫᱚ ᱟᱫᱚ ᱵᱟᱝ ᱦᱩᱭ ᱞᱮᱱᱟ ᱵᱟᱝ? ᱵᱟᱝ ᱦᱩᱭ ᱞᱮᱱᱟ, ᱢᱤᱢᱤᱫ ᱡᱮᱠᱷᱟ ᱜᱮᱞᱮ ᱠᱷᱮᱞᱟ ᱞᱮᱜᱼᱟ᱾ ᱢᱤᱫ ᱫᱷᱟᱣ᱾ ᱵᱩᱡᱷᱟᱹᱣ? ᱦᱮᱸ᱾ ᱡᱚᱢ ᱛᱚᱨᱟᱭᱟᱞᱤᱧ, ᱪᱮᱫ ᱮᱢ ᱞᱟᱹᱭᱟ? ᱦᱮᱸ? ᱭᱟ, ᱦᱳᱭ, ᱡᱚᱢ ᱛᱚᱨᱟᱭ ᱵᱤᱱ, ᱱᱚᱜᱼᱚᱭ ᱩᱛᱩ ᱠᱚᱦᱚᱸ ᱤᱥᱤᱱ ᱮᱱᱟ ᱟᱫᱚ᱾ ᱟᱪᱪᱷᱟ, ᱴᱷᱤᱠ ᱜᱮᱭᱟ, ᱡᱚᱢ ᱛᱚᱨᱟᱭ ᱞᱟᱝ, ᱵᱩᱡᱷᱟᱹᱣ᱾ ᱤᱭᱟᱹ ᱫᱟ᱾ ᱭᱟ, ᱦᱮᱸ, ᱫᱟᱫᱟ᱾ ᱚ ᱦᱚ᱾ ᱭᱟ, ᱦᱮᱸ? ᱦᱚᱞᱟᱧ ᱞᱟᱹᱭᱟᱢ ᱠᱟᱱ ᱛᱟᱦᱮᱸᱫ ᱫᱚ, ᱰᱤᱭᱩᱴᱤ ᱠᱷᱚᱱ ᱵᱟᱭ ᱦᱮᱡ ᱟᱠᱟᱱᱟ? ᱩᱦᱩᱸ, ᱵᱟᱭ ᱦᱮᱡ ᱟᱠᱟᱱᱟ᱾ ᱩᱱᱤ ᱢᱟ ᱫᱤᱱ ᱦᱤᱞᱳᱜ ᱰᱤᱭᱩᱴᱤ ᱨᱮᱜᱮ ᱟᱫᱚ᱾ ᱢᱟᱱᱮ ᱯᱩᱞᱤᱥ ᱡᱟᱦᱟᱸᱭ ᱠᱚ ᱪᱟᱹᱠᱨᱤᱭᱟ, ᱩᱱᱠᱩ ᱫᱚ ᱰᱤᱭᱩᱴᱤ ᱜᱮ ᱫᱤᱱ ᱢᱟᱥᱮ᱾ ᱟᱞᱚᱭᱟᱢ ᱞᱟᱹᱭ ᱠᱟᱜᱼᱟ, ᱯᱩᱞᱤᱥ ᱪᱟᱹᱠᱨᱤ ᱠᱚᱫᱚ᱾ ᱢᱟᱱᱮ ᱯᱩᱞᱤᱥ ᱫᱚ ᱵᱮᱥ ᱜᱮ, ᱦᱟᱱᱟ ᱪᱮᱛᱟᱱᱟᱜ ᱯᱩᱞᱤᱥ, ᱱᱩᱭ ᱢᱟ ᱦᱟᱵᱤᱞᱫᱟᱨ ᱫᱚ᱾ ᱴᱷᱮᱸᱜᱟ ᱥᱟᱵᱤ᱾ ᱯᱩᱞᱤᱥ ᱪᱟᱹᱠᱨᱤ, ᱰᱟᱠᱛᱚᱨ ᱪᱟᱹᱠᱨᱤ, ᱱᱩᱠᱩ ᱫᱚ ᱫᱤᱱ ᱦᱤᱞᱳᱜ ᱵᱟᱦᱨᱮ ᱨᱮᱜᱮ ᱵᱤᱡᱤ ᱜᱮ ᱵᱮᱥ᱾ ᱯᱩᱨᱟᱹ ᱵᱤᱡᱤ᱾ ᱰᱟᱠᱛᱚᱨ ᱦᱚᱸ ᱡᱚᱡᱚᱢᱮᱢ ᱫᱩᱲᱩᱵ ᱠᱚᱜᱼᱟ, ᱢᱤᱫ ᱦᱚᱲ ᱡᱩᱫᱤ ᱮᱠᱥᱤᱰᱮᱱᱴ ᱠᱚᱜᱼᱟᱭ, ᱯᱷᱳᱱ ᱟᱢᱟ ᱠᱚ, ᱯᱷᱳᱱ ᱟᱢᱟ, ᱥᱤᱨᱟᱹ ᱯᱩᱨᱟᱹ ᱫᱟᱹᱲ ᱠᱟᱛᱮᱢ ᱪᱟᱞᱟᱜᱼᱟ ᱵᱟᱭ᱾ ᱵᱩᱡᱷᱟᱹᱣ? ᱮ ᱦᱤᱞᱤ, ᱪᱮᱫ ᱤᱧ ᱞᱟᱹᱭᱮᱫᱼᱟ, ᱦᱮᱸ? ᱦᱮᱸ᱾ ᱪᱚᱞᱚ ᱫᱟᱠᱟ ᱠᱚ ᱞᱩᱭ ᱢᱮ, ᱞᱩᱭ, ᱦᱚᱸᱰᱟ ᱦᱟᱛᱟᱲ ᱢᱮ, ᱦᱚᱸᱰᱟ᱾ ᱤᱧ ᱦᱚᱸᱰᱟ ᱦᱟᱛᱟᱲ ᱢᱮ, ᱦᱮᱞᱟ᱾ ᱫᱟᱫᱟ, ᱤᱧ ᱜᱚᱲᱚ ᱟᱢ᱾ ᱦᱚᱸᱰᱟ ᱦᱟᱛᱟᱲ ᱢᱮ᱾ ᱦᱮᱸ᱾ ᱪᱚᱞᱚ᱾ ᱴᱷᱤᱠ ᱜᱮᱭᱟ᱾ ᱮ, ᱦᱚᱸ, ᱞᱩ ᱠᱚ, ᱦᱚᱸ, ᱞᱩ ᱵᱟᱲᱟ ᱦᱟᱛᱟᱲᱮᱜᱼᱟ ᱞᱤᱧ, ᱦᱳᱭ᱾ ᱦᱚᱸ, ᱦᱳᱭ᱾ ᱦᱚᱸ, ᱦᱚᱸ᱾ ᱛᱮᱦᱮᱧ ᱫᱚ ᱠᱚᱰᱨᱟᱭᱟ ᱠᱤᱱᱟ ᱮᱸᱜᱟᱛᱮ, ᱦᱮᱸ᱾ ᱜᱚᱲᱚ ᱢᱟ ᱜᱚᱲᱚ ᱦᱚᱪᱚ ᱠᱤᱱᱟ, ᱫᱟᱞ ᱮᱢᱟᱱ ᱞᱤᱧᱟ ᱠᱚ᱾ ᱦᱮᱸ ᱜᱚ! ᱦᱮᱸ ᱜᱚ! ᱢᱟ᱾ ᱭᱟ, ᱦᱤᱡᱩᱜ ᱢᱮ, ᱟᱞᱚᱢ ᱞᱟᱡᱟᱜᱼᱟ᱾ ᱦᱮᱸ? ᱦᱤᱡᱩᱜ ᱪᱟᱞᱟᱜ ᱠᱟᱹᱱᱟᱹᱧ, ᱵᱟᱹᱧ ᱞᱟᱡᱟᱜ᱾ ᱦᱤᱡᱩᱜ ᱢᱮ᱾ ᱚᱠᱚᱭ ᱫᱚᱢ ᱟᱹᱜᱩ ᱛᱚᱨᱟᱭ ᱠᱟᱱᱟ? ᱱᱩᱭ ᱪᱟᱸᱫᱽᱨᱟ᱾ ᱮ ᱜᱚ᱾ ᱱᱤᱛ ᱮᱱᱟᱞᱤᱧ ᱦᱤᱡᱩᱜ ᱠᱟᱱᱟ, ᱵᱩᱡᱷᱟᱹᱣ᱾ ᱱᱤᱛ ᱮᱱᱟ? ᱟᱨ ᱠᱟᱹᱴᱤᱡ ᱤᱭᱟᱹ ᱜᱟᱯᱟ ᱥᱮᱛᱟᱜ ᱫᱚ ᱱᱟᱜ ᱵᱟᱵᱤᱱ ᱦᱮᱡ ᱞᱮᱱᱟ? ᱜᱟᱯᱟ ᱥᱮᱛᱟᱜ ᱫᱚ ᱪᱮᱫ ᱟᱠᱟᱫ ᱨᱮ ᱟᱹᱰᱤ ᱢᱟᱨᱟᱝ ᱜᱷᱚᱴᱚᱱᱟ ᱜᱷᱚᱴᱟᱣ ᱠᱷᱮᱞᱳ ᱯᱩᱨᱟᱹᱣ ᱞᱮᱱᱠᱷᱟᱱ ᱫᱚ ᱥᱮᱛᱟᱜ ᱜᱮᱞᱤᱧ ᱦᱮᱡ ᱠᱚᱜᱼᱟ᱾ ᱦᱳᱭ᱾ ᱪᱮᱫ ᱵᱟᱯᱮ ᱠᱷᱮᱞᱳ ᱯᱩᱨᱟᱹᱣ ᱞᱮᱫᱟ? ᱠᱷᱮᱞᱳ ᱯᱩᱨᱟᱹᱣ ᱡᱟᱦᱟᱸ ᱞᱮᱠᱟ ᱮᱴᱠᱮᱴᱚᱬᱮ ᱦᱩᱭᱱᱟ ᱥᱮ ᱚᱸᱰᱮ᱾ ᱪᱮᱫ ᱮᱴᱠᱮᱴᱚᱬᱮ ᱦᱩᱭᱱᱟ ᱚᱱᱠᱟ ᱫᱚ? ᱜᱚᱱᱰᱚᱜᱳᱞ ᱦᱩᱭᱱᱟ᱾ ᱜᱚᱱᱰᱚᱜᱳᱞ᱾ ᱟᱹᱭᱩᱵ ᱚᱱᱟ ᱤᱭᱟᱹ ᱡᱟᱹᱯᱤᱫ ᱡᱚᱦᱚᱜ ᱮᱢ ᱦᱤᱡᱩᱜᱼᱟ ᱵᱟᱝ? ᱵᱮᱜᱽ ᱯᱷᱮᱜᱽ ᱠᱚ ᱡᱚᱛᱚ ᱠᱚ ᱠᱩᱢᱵᱽᱲᱩ ᱠᱟᱜᱼᱟ᱾ ᱟᱨᱮ, ᱟᱹᱞᱤᱧ ᱫᱚ ᱮᱠᱮᱱᱟᱜ ᱛᱮᱜᱮᱞᱤᱧ ᱦᱮᱡ ᱟᱠᱟᱱᱟ᱾ ᱮᱠᱮᱱᱟᱜ ᱛᱮ ᱠᱷᱟᱹᱞᱤ᱾ ᱦᱳᱭ᱾ ᱢᱟᱱᱮ ᱱᱤᱭᱟᱹ ᱫᱷᱟᱣ ᱫᱚ ᱵᱩᱴ ᱯᱷᱩᱴ ᱫᱩᱥᱨᱟᱹ ᱟᱢ ᱦᱚᱸᱢ ᱦᱮᱡ ᱮᱱᱟ, ᱦᱮᱡ ᱮᱱᱟ, ᱩᱱᱤᱢ ᱟᱹᱜᱩ ᱛᱚᱨᱟ ᱠᱮᱫᱮᱭᱟ᱾ ᱟᱯᱮ ᱴᱤᱢ ᱡᱟᱠ ᱜᱮ ᱵᱟᱯᱮ ᱦᱮᱡ ᱞᱮᱱᱟ, ᱚᱲᱟᱜ ᱨᱮᱯᱮ ᱡᱟᱹᱯᱤᱫ ᱠᱮᱫᱟ᱾ ᱥᱮ, ᱦᱳᱭ᱾ ᱴᱤᱢ ᱫᱚᱞᱮ ᱦᱮᱡ ᱠᱚᱜ ᱜᱮᱭᱟ᱾ ᱩᱱᱠᱩ ᱢᱤᱫᱴᱮᱱ ᱢᱟ ᱦᱟᱹᱱᱤ ᱦᱟᱺᱰᱤ ᱧᱩ ᱠᱮᱫ ᱛᱟᱞᱮᱭᱟ ᱨᱮᱸᱜᱮᱡ ᱛᱮ᱾ ᱟᱨ ᱢᱤᱫᱴᱟᱝ ᱫᱚ ᱚᱲᱟᱜ ᱮ ᱩᱴᱷᱟᱹᱭᱮᱱᱟ, ᱩᱱᱤ ᱯᱷᱳᱱ ᱟᱫᱮᱭᱟᱭ ᱟᱡ ᱵᱟᱵᱟ᱾ ᱦᱳᱭ᱾ ᱟᱨ ᱛᱤᱸᱜᱩ ᱛᱷᱤᱨ ᱫᱚ ᱟᱢ ᱫᱚᱢ ᱫᱟᱲᱮᱭᱟᱜ ᱠᱟᱱᱟ ᱥᱮ ᱵᱟᱝ? ᱛᱤᱸᱜᱩ ᱯᱟᱹᱨᱠᱟᱹᱣ ᱥᱮ᱾ ᱱᱟ, ᱱᱤᱭᱟᱹ ᱫᱚ ᱱᱟᱣᱟ ᱥᱞᱟᱠᱥ ᱤᱧ ᱦᱟᱛᱟᱣᱟ᱾ ᱱᱟᱣᱟ ᱥᱞᱟᱠᱥ᱾ ᱱᱟᱯᱟᱭ ᱜᱮ᱾ ᱦᱮᱸᱫᱮ ᱜᱮ᱾ ᱤᱭᱟᱹ᱾ ᱞᱟᱡᱟᱣ ᱥᱚᱨᱚᱢ ᱠᱚᱫᱚ ᱵᱟᱭ ᱵᱩᱡᱷᱟᱹᱜᱼᱟ ᱱᱩᱭ᱾ ᱪᱮᱫ ᱤᱧ ᱞᱟᱹᱭᱮᱫᱼᱟ, ᱛᱮᱦᱮᱧ ᱫᱚ ᱯᱩᱭᱥᱟᱹ ᱛᱟᱦᱮᱸ ᱠᱟᱱ ᱫᱚ ᱫᱮᱥᱮ 100 ᱴᱟᱠᱟ ᱡᱤᱞ ᱵᱚᱱ ᱟᱹᱜᱩᱭᱟ᱾ ᱦᱳᱭ, ᱚᱱᱟᱜᱮ᱾ ᱛᱟᱨᱟ ᱠᱤᱞᱳ ᱜᱮ᱾ ᱱᱤᱛᱚᱜ ᱫᱚ ᱫᱚᱠᱟᱱ ᱠᱚᱠᱚ ᱵᱚᱱᱫ ᱪᱟᱵᱟ ᱠᱮᱜᱼᱟ, ᱱᱤᱛ ᱠᱚᱫᱚ ᱵᱟᱝ ᱜᱟᱱᱚᱜᱼᱟ᱾ ᱱᱤᱛ ᱵᱟᱝ ᱜᱟᱱᱚᱜᱼᱟ᱾ ᱦᱟᱴ ᱠᱚᱠᱚ ᱵᱚᱱᱫ ᱪᱟᱵᱟ ᱠᱮᱜᱼᱟ, ᱩᱴᱷᱟᱹᱣ ᱪᱟᱵᱟ ᱠᱮᱜᱼᱟ ᱠᱚ ᱡᱷᱚᱛᱚ᱾ ᱮ ᱠᱚ ᱵᱚᱱᱫ ᱠᱮᱜᱼᱟ ᱛᱮᱦᱮᱧ ᱫᱚ, ᱦᱮᱸ? ᱛᱮᱦᱮᱧ ᱫᱚ ᱫᱟᱹᱞ ᱛᱮᱜᱮ ᱯᱮᱲᱟ ᱢᱤᱭᱟᱹᱧ ᱵᱩᱡᱷᱟᱹᱣ᱾ ᱡᱟᱦᱟᱱᱟᱜ ᱜᱮ ᱯᱮᱲᱟᱭ ᱢᱮ, ᱡᱚᱢ ᱥᱟᱱᱟᱧ ᱠᱷᱟᱱ ᱨᱮᱸᱜᱮᱡ ᱦᱳᱭ, ᱠᱷᱟᱱ᱾ ᱫᱟᱹᱞ ᱛᱮᱜᱮᱧ ᱯᱮᱲᱟ ᱢᱮᱭᱟ᱾ ᱦᱮᱸ? ᱴᱷᱤᱠ ᱜᱮᱭᱟ᱾ ᱡᱟᱦᱟᱱᱟᱜ ᱜᱮ ᱦᱩᱭ᱾ ᱦᱮᱸ᱾ ᱴᱷᱤᱠ ᱜᱮᱭᱟ, ᱦᱮᱸ᱾ ᱜᱟᱱᱚᱜ ᱜᱮᱭᱟ᱾ ᱮ, ᱢᱟ ᱡᱚᱜ ᱵᱟᱲᱟᱭ ᱢᱮ᱾ ᱮ, ᱞᱮ, ᱤᱭᱟᱹ, ᱵᱤᱲᱥᱩ ᱧᱚᱜ ᱮᱢᱟ ᱞᱮ ᱢᱮ, ᱦᱮᱞᱟ᱾ ᱦᱳᱭ, ᱮᱢᱟ ᱵᱤᱱ ᱠᱟᱹᱱᱟᱹᱧ, ᱪᱚᱞᱚ ᱚᱱᱛᱮ ᱨᱮ ᱫᱩᱲᱩᱵ ᱦᱟᱛᱟᱣᱚᱜ ᱵᱤᱱ᱾ ᱦᱮᱸ᱾ ᱡᱚᱜ ᱵᱟᱲᱟᱭ ᱢᱮ᱾ ᱦᱮᱸ, ᱪᱟᱞᱟᱜ ᱟᱞᱟᱝ᱾ ᱢᱟᱥᱮ ᱧᱮᱞ ᱢᱮ, ᱱᱩᱜᱼᱩ ᱱᱩᱠᱩ ᱵᱚᱞ ᱠᱷᱚᱲᱚ ᱠᱚᱲᱟ ᱫᱚ ᱱᱚᱜᱼᱚ ᱱᱚᱝᱠᱟ᱾ ᱛᱮᱦᱮᱧ ᱱᱚᱰᱮ ᱛᱟᱦᱮᱱᱟ, ᱜᱟᱯᱟ ᱛᱮᱜᱮ ᱵᱟᱢ ᱧᱟᱢᱮᱭᱟ᱾ ᱢᱟᱥᱮ, ᱛᱮᱦᱮᱧ ᱢᱟᱥᱮ ᱚᱱᱮ ᱠᱚ ᱜᱚᱱᱰᱚᱜᱳᱲᱮᱱ ᱛᱮ ᱵᱤᱲᱥᱩ ᱧᱚᱜ ᱨᱮ ᱦᱮᱡ ᱮᱱᱟ, ᱵᱟᱠᱷᱟᱱ ᱛᱟᱞᱟ ᱧᱤᱫᱟᱹ ᱟᱢᱮᱢ ᱡᱟᱹᱯᱤᱫ ᱠᱟᱜᱼᱟ, ᱩᱱ ᱡᱚᱠᱷᱟᱜ ᱮ ᱦᱤᱡᱩᱜᱼᱟ᱾ ᱟᱨ ᱜᱟᱯᱟ ᱥᱮᱛᱟᱜ ᱵᱮᱨᱮᱫ ᱵᱟᱲᱟ ᱛᱮᱫᱚ ᱟᱡᱟᱜ ᱢᱩᱴᱷᱟᱹᱱ ᱜᱮ ᱵᱟᱢ ᱧᱮᱞ ᱧᱟᱢ ᱛᱟᱭᱟ᱾ ᱟᱨᱦᱚᱸᱭ ᱩᱴᱷᱟᱹᱜᱼᱟ ᱵᱚᱞ ᱠᱷᱚᱲᱚ᱾ ᱫᱤᱱ ᱜᱮ ᱵᱚᱞ ᱠᱷᱚᱲᱚ, ᱦᱟᱸᱰᱮ ᱱᱟᱸᱰᱮ᱾ ᱢᱟᱥᱮ, ᱟᱨᱦᱚᱸᱭ ᱞᱟᱹᱭᱮᱜᱼᱟ ᱜᱟᱯᱟ ᱢᱮᱭᱟᱝ ᱜᱮ ᱟᱨᱦᱚᱸ ᱢᱮᱱᱟᱜ ᱛᱟᱠᱚᱣᱟ ᱦᱟᱱᱮ ᱡᱷᱟᱲᱜᱨᱟᱢ ᱥᱮᱫ ᱨᱮ᱾ ᱵᱚᱞ ᱠᱷᱮᱲᱚ ᱛᱮᱜᱮ ᱱᱩᱠᱩ ᱫᱚ ᱵᱟᱠᱚ ᱯᱚᱴᱟᱜᱼᱟ᱾ ᱢᱟᱥᱮ, ᱥᱩᱠ ᱛᱮᱜᱮ ᱚᱲᱟᱜ ᱨᱮᱜᱮ ᱵᱟᱭ ᱛᱟᱦᱮᱸ ᱛᱷᱤᱨᱚᱜᱼᱟ᱾ ᱱᱚᱜᱼᱚ ᱱᱚᱝᱠᱟᱱ ᱠᱚᱲᱟ ᱨᱮᱢ ᱡᱟᱶᱟᱭᱚᱜ ᱠᱷᱟᱱ ᱱᱚᱝᱠᱟ ᱜᱮ ᱚᱥᱩᱵᱤᱫᱷᱟ ᱦᱩᱭᱩᱜ ᱛᱟᱢᱟ᱾ ᱟᱲᱟᱜ ᱠᱟᱹᱞᱤᱧ ᱢᱮ, ᱟᱲᱟᱜ ᱠᱟᱹᱞᱤᱧ ᱢᱮ᱾ ᱟᱲᱟᱜ ᱞᱤᱧ ᱢᱮ, ᱟᱲᱟᱜ ᱞᱤᱧ ᱢᱮ᱾ ᱟᱲᱟᱜ ᱠᱟᱹᱞᱤᱧ ᱢᱮ᱾ ᱮ ᱜᱚ, ᱟᱲᱟᱜ ᱞᱤᱧ ᱢᱮ᱾ ᱟᱭᱳ, ᱟᱭᱳ, ᱮ ᱜᱚ, ᱟᱞᱚᱢ ᱫᱟᱫᱟᱞᱟ᱾ ᱟᱲᱟᱜ ᱠᱟᱹᱞᱤᱧ ᱢᱮ᱾ ᱯᱩᱞᱤᱥ ᱫᱟᱞ ᱫᱚ ᱟᱞᱚᱢ ᱫᱮᱠᱷᱟᱣᱟ ᱟᱹᱞᱤᱧ ᱴᱷᱮᱡ ᱫᱚ᱾ ᱯᱩᱞᱤᱥ ᱫᱟᱞ ᱫᱚ ᱟᱞᱚᱢ ᱫᱮᱠᱷᱟᱣᱟ ᱟᱹᱞᱤᱧ ᱴᱷᱮᱡ ᱫᱚ᱾ ᱟᱭᱳ, ᱟᱭᱳ᱾ ᱮ ᱵᱟᱯ ᱨᱮ, ᱪᱮᱫ ᱛᱷᱟᱹᱭᱟᱹ ᱜᱚᱫ ᱠᱟᱹᱫᱤᱧ? ᱛᱷᱟᱹᱭᱟᱹ ᱯᱚᱥᱚᱜ᱾ ᱵᱟᱯ ᱨᱮ, ᱪᱮᱫ ᱛᱷᱟᱹᱭᱟᱹ? ᱯᱟᱞᱟ ᱵᱤᱱ ᱪᱟᱹᱞᱩ ᱠᱟᱫᱟ? ᱦᱮᱸ? ᱯᱟᱞᱟ ᱵᱤᱱ ᱪᱟᱹᱞᱩ ᱠᱟᱫᱟ? ᱧᱮᱞᱟ, ᱵᱟᱹᱧ ᱠᱟᱹᱢᱤᱭᱟ᱾ ᱦᱟᱱᱛᱮ ᱤᱧ ᱴᱷᱮᱱ ᱫᱚ ᱯᱩᱞᱤᱥ ᱪᱟᱹᱠᱨᱤᱧ ᱪᱟᱞᱟᱣ ᱠᱟᱱᱟ, ᱱᱚᱰᱮ ᱯᱟᱞᱟᱢ ᱪᱟᱹᱞᱩ ᱠᱟᱫᱟ᱾ ᱦᱳᱭ᱾ ᱟᱨ ᱦᱟᱲᱟᱢ ᱠᱤᱨᱤᱧ ᱦᱚᱪᱚ, ᱦᱟᱲᱟᱢ ᱠᱤᱨᱤᱧ ᱦᱚᱪᱚ᱾ ᱮ, ᱫᱟᱫᱟ, ᱪᱮᱫ ᱤᱧ ᱞᱟᱹᱭᱮᱫᱼᱟ, ᱱᱚᱜᱼᱚᱭ ᱟᱸᱡᱚᱢ ᱢᱮ, ᱦᱮᱸ᱾ ᱤᱭᱟᱹ, ᱦᱤᱞᱤ ᱫᱚ ᱫᱚᱦᱚᱭ ᱢᱮ, ᱤᱧ ᱫᱩᱧ ᱪᱟᱞᱟᱜ ᱠᱟᱱᱟ, ᱵᱩᱡᱽ᱾ ᱮ, ᱦᱮᱱᱟᱝ ᱨᱮ ᱵᱟᱢ ᱩᱭᱦᱟᱹᱨ ᱞᱮᱭᱟ? ᱮᱱᱟᱝ ᱨᱮ᱾ ᱤᱫᱤ ᱠᱟᱛᱮ ᱩᱴᱷᱟᱹᱣ, ᱤᱧ ᱠᱚᱫᱚ ᱵᱟᱹᱧ ᱫᱚᱦᱚ, ᱱᱩᱭ ᱴᱷᱮᱱ ᱜᱮ ᱪᱟᱞᱟᱜ ᱢᱮ ᱛᱚ᱾ ᱤᱧ ᱫᱚ ᱵᱟᱝ, ᱟᱢ ᱴᱷᱮᱱ ᱜᱤᱧ ᱛᱟᱦᱮᱱᱟ᱾ ᱟᱞᱚᱢ ᱠᱟ ᱦᱩᱢᱟᱜ ᱢᱮ, ᱟᱞᱚᱢ ᱵᱮᱥ ᱞᱮᱠᱟ ᱵᱟᱠᱷᱟᱱ᱾ ᱮ ᱦᱤᱞᱤ, ᱪᱟᱹᱠᱨᱤ ᱢᱟᱥᱮ, ᱪᱟᱹᱠᱨᱤ ᱠᱚᱲᱟ ᱨᱮᱢ ᱡᱟᱶᱟᱭ ᱟᱠᱟᱱᱟ, ᱢᱟᱱᱮ ᱤᱧ ᱫᱚ ᱵᱟᱹᱧ ᱫᱚᱦᱚ ᱠᱚᱲᱟ ᱱᱤᱛᱚᱜ ᱫᱚ᱾ ᱱᱩᱭ ᱥᱟᱞᱟᱜ ᱤᱧᱟᱹᱜ ᱪᱮᱫ ᱥᱟᱹᱜᱟᱹᱭ ᱦᱚᱸ ᱵᱟᱹᱱᱩᱜᱼᱟ᱾ ᱥᱟᱹᱜᱟᱹᱭ ᱵᱟᱹᱱᱩᱜᱼᱟ᱾ ᱪᱮᱫ ᱵᱤᱱ ᱪᱤᱠᱟᱹᱭ ᱛᱟᱦᱮᱱᱟ ᱵᱷᱤᱛᱤᱨ ᱨᱮ? ᱦᱮᱸ᱾ ᱟᱹᱞᱤᱧ ᱫᱚ ᱱᱚᱝᱠᱟ ᱜᱮᱞᱤᱧ ᱨᱚᱯᱚᱲ ᱠᱟᱱ ᱛᱟᱦᱮᱸᱫ᱾ ᱦᱳᱭ᱾ ᱪᱮᱫ ᱵᱤᱱ ᱨᱚᱯᱚᱲ ᱠᱟᱱ ᱛᱟᱦᱮᱸᱫ? ᱦᱮᱸ᱾ ᱫᱩᱠ ᱥᱩᱠ ᱞᱤᱧ ᱨᱚᱯᱚᱲ ᱠᱟᱱ ᱛᱟᱦᱮᱸᱫ᱾ ᱵᱟᱹᱧ ᱟᱸᱡᱚᱢ ᱟᱠᱟᱫ᱾ ᱛᱟᱦᱮᱸ ᱠᱚᱜ ᱢᱮ ᱦᱤᱞᱤ, ᱦᱮᱸ, ᱤᱧ ᱫᱚᱧ ᱪᱟᱞᱟᱜ ᱠᱟᱱᱟ᱾ ᱪᱷᱚᱵᱤᱢ ᱪᱟᱹᱞᱩ ᱟᱠᱟᱫ᱾ ᱪᱟᱞᱟᱜ᱾ ᱤᱧ ᱫᱚ ᱟᱢ ᱴᱷᱮᱱ ᱜᱤᱧ ᱛᱟᱦᱮᱱᱟ᱾ ᱦᱳᱭ, ᱛᱟᱦᱮᱸ ᱠᱚᱜ᱾ ᱪᱟᱞᱟᱜ ᱠᱟᱱᱟᱢ ᱥᱮ? ᱦᱟᱭ ᱨᱮ, ᱦᱟᱭ ᱨᱮ᱾ ᱪᱟᱞᱟᱜ ᱠᱟᱱᱟᱢ ᱥᱮ? ᱪᱟᱞᱟᱜ ᱠᱟᱱᱟᱢ ᱥᱮ? ᱥᱩᱴᱟᱹᱣ ᱢᱮ ᱟᱞᱟᱝ᱾ ᱦᱮᱸ? ᱫᱮᱞᱟ ᱛᱚᱵᱮ, ᱟᱫᱚ ᱪᱮᱫ ᱮᱢ ᱪᱤᱠᱟᱹᱭᱟ? ᱫᱮᱞᱟ᱾ ᱪᱮᱫ ᱮᱢ ᱠᱚᱭᱚᱜ ᱠᱟᱜᱼᱟ, ᱦᱮᱸ? ᱪᱮᱫ ᱮᱢ ᱛᱟᱵᱮᱨ ᱟᱠᱟᱱᱟ ᱱᱚᱸᱰᱮ ᱫᱚᱢ ᱡᱟᱞᱟᱫ ᱩᱛᱟᱹᱨ ᱟᱠᱟᱱᱟ? ᱭᱟ, ᱟᱹᱰᱤ ᱵᱷᱟᱛ ᱵᱷᱟᱛ ᱤᱧ ᱟᱸᱡᱚᱢ ᱠᱮᱫᱟ᱾ ᱵᱷᱟᱛ ᱵᱷᱟᱛ ᱤᱧ ᱟᱸᱡᱚᱢ ᱠᱮᱫᱟ᱾ ᱩᱱᱤ ᱠᱚ ᱫᱟᱞᱮ ᱞᱤᱧᱟ, ᱵᱟᱝᱠᱷᱟᱱ ᱫᱩᱫᱩ ᱛᱟᱹᱨᱤ ᱪᱟᱞᱟᱣ ᱞᱮᱭᱟ᱾ ᱵᱷᱟᱹᱜᱤ ᱴᱷᱤᱠ ᱤᱧ ᱮᱢᱟᱢᱟ, ᱥᱮ ᱫᱚ ᱜᱳᱞᱠᱤᱯᱟᱨ ᱴᱷᱮᱱ ᱟᱬᱜᱚᱱᱟ, ᱵᱩᱡᱷᱟᱹᱣ ᱠᱮᱫᱟ? ᱭᱟ, ᱟᱹᱰᱤ ᱵᱷᱟᱛ ᱵᱷᱟᱛ ᱤᱧ ᱟᱸᱡᱚᱢ ᱠᱮᱫᱟ, ᱵᱚᱛᱚᱨ ᱛᱮᱜᱮ ᱥᱩᱴ ᱠᱚᱠᱚ ᱚᱨ ᱥᱟᱭᱟ ᱠᱮᱫᱤᱧᱟ᱾ ᱚᱨ ᱥᱟᱭᱟ ᱠᱮᱫᱟ᱾ ᱭᱟ, ᱢᱤᱫᱴᱮᱱ ᱡᱚᱴᱟᱣ ᱟᱠᱟᱱᱟ, ᱢᱤᱫᱴᱮᱱ ᱚᱸᱰᱮ ᱠᱚ ᱫᱟᱞᱤᱧ ᱠᱟᱱᱟ, ᱠᱟᱹᱴᱤᱡ ᱵᱟᱧᱪᱟᱣ ᱵᱟᱢ ᱥᱮᱱᱚᱜᱼᱟ? ᱚᱠᱟᱨᱮ ᱫᱟᱫᱟᱞ ᱴᱷᱮᱱ ᱫᱚ ᱚᱠᱚᱭ ᱪᱟᱞᱟᱜᱼᱟ? ᱡᱚᱦᱟᱨ ᱠᱮ ᱤᱧ ᱦᱚᱸ᱾ ᱟᱢ ᱫᱚ ᱪᱮᱫ ᱞᱮᱠᱟ ᱫᱟᱞ ᱠᱮᱫᱤᱧᱟ ᱵᱟᱰᱟᱭᱟᱢ ᱥᱮ? ᱟᱫᱚ ᱟᱹᱵᱤᱱ ᱫᱚ ᱩᱱᱤ ᱥᱟᱢᱱᱟ ᱨᱮᱫᱚ ᱪᱮᱫᱟᱜ ᱵᱤᱱ ᱚᱱᱠᱟ ᱵᱟᱲᱟᱜ ᱠᱟᱱᱟ? ᱟᱪᱪᱷᱟ, ᱱᱚᱰᱮ ᱫᱚ ᱵᱟᱵᱚᱱ ᱨᱚᱯᱚᱲᱟ, ᱪᱚᱞᱚ ᱞᱟᱜᱟ ᱩᱰᱩᱠ ᱩᱛᱟᱹᱨ ᱠᱟᱫᱮᱭᱟ ᱠᱚ ᱦᱤᱞᱤ᱾ ᱦᱮᱸ? ᱟᱫᱚ ᱩᱱᱤ ᱫᱚ ᱱᱚᱰᱮ ᱜᱮ ᱛᱟᱦᱮᱱᱟ᱾ ᱟᱫᱚ ᱤᱫᱤ ᱛᱚᱨᱟᱭᱟᱢ᱾ ᱦᱳᱭ, ᱦᱮᱡ ᱞᱮᱱ ᱵᱤᱱ, ᱦᱟᱯᱮ ᱨᱮᱵᱚᱱ ᱨᱚᱯᱚᱲ᱾ ᱵᱟᱯ ᱨᱮ, ᱠᱟᱛᱷᱟ ᱠᱷᱟᱨᱟᱯ ᱮᱱᱟ ᱭᱟ᱾ ᱦᱮᱸ? ᱠᱷᱟᱨᱟᱯ ᱩᱛᱟᱹᱨ ᱮᱱᱟ᱾ ᱦᱮᱸ᱾ ᱭᱟ, ᱵᱚᱛᱚᱨ ᱛᱮ ᱦᱟᱱᱟ ᱵᱟᱲᱜᱮ ᱦᱚᱨ ᱛᱤᱧ ᱟᱹᱜᱩ ᱠᱮᱫ ᱵᱚᱱᱟ, ᱵᱩᱡᱷᱟᱹᱣ? ᱢᱟᱱᱮ ᱠᱟᱛᱷᱟ ᱦᱩᱭᱩᱜ ᱠᱟᱱᱟ, ᱥᱟᱢᱟᱝ ᱦᱚᱨ ᱛᱮᱵᱚᱱ ᱦᱤᱡᱩᱜ ᱠᱷᱟᱱ ᱟᱹᱛᱩ ᱴᱚᱞᱟ ᱨᱮᱱ ᱦᱚᱲ ᱡᱷᱚᱛᱚ ᱠᱚ ᱧᱮᱞ ᱵᱚᱱᱟ, ᱞᱟᱹᱭᱟ ᱠᱚ ᱴᱚᱵᱨᱚ ᱫᱚᱭ ᱢᱟᱨ ᱮᱨᱟᱭᱮᱱᱟᱭ, ᱵᱩᱡᱷᱟᱹᱣ ᱠᱮᱜᱼᱟᱢ? ᱭᱟ, ᱚᱱᱟ ᱠᱟᱛᱷᱟ ᱜᱮᱛᱚᱧ ᱞᱟᱹᱭᱟᱢ ᱠᱟᱱᱟ᱾ ᱚᱱᱟ ᱠᱷᱟᱹᱛᱤᱨ ᱨᱮ ᱵᱟᱲᱜᱮ ᱥᱮᱱ ᱛᱤᱧ ᱠᱷᱟᱹᱲ ᱠᱮᱫ ᱵᱚᱱᱟ, ᱦᱮᱸ᱾ ᱱᱤᱛᱚᱜ ᱦᱤᱞᱤ ᱪᱮᱫ ᱮ ᱞᱟᱹᱭᱟ? ᱦᱳᱭ, ᱪᱮᱫ ᱮ ᱞᱟᱹᱭᱟ? ᱦᱟᱯᱮ ᱠᱟᱹᱴᱤᱡ ᱞᱟᱝ ᱧᱮᱞ ᱞᱮᱜᱮ, ᱟᱫᱚ ᱪᱮᱫ ᱮᱢ ᱪᱮᱫ ᱯᱷᱟᱥᱟᱣ ᱦᱩᱭᱱᱟ ᱞᱟᱝ᱾ ᱵᱟᱨ ᱮᱨᱟ᱾ ᱠᱟᱛᱷᱟ᱾ ᱵᱟᱝᱟ, ᱚᱱᱟ ᱠᱟᱛᱷᱟ ᱫᱚ, ᱚᱱᱟ ᱫᱚ ᱪᱮᱫ ᱦᱚᱸ ᱵᱟᱝ᱾ ᱪᱮᱫ ᱦᱚᱸ ᱵᱟᱨ ᱮᱨᱟ ᱠᱟᱛᱷᱟ᱾ ᱪᱮᱫ ᱦᱚᱸ ᱵᱟᱝᱟ, ᱢᱟᱱᱮ ᱫᱤᱥᱚᱢ ᱫᱩᱱᱤᱭᱟᱹ ᱠᱟᱛᱷᱟ ᱵᱟᱢ ᱵᱟᱲᱟᱭᱟ᱾ ᱮ ᱜᱚ! ᱦᱮᱡ ᱞᱮᱱ ᱢᱮᱥᱮ᱾ ᱪᱮᱫ? ᱦᱮᱡ ᱞᱮᱱ ᱢᱮ ᱠᱟᱹᱴᱤᱡ ᱛᱟᱞᱟᱝ᱾ ᱚᱠᱚᱭᱮᱢ ᱦᱚᱦᱚᱭ ᱠᱟᱱᱟ? ᱚ, ᱱᱩᱭ ᱛᱚ ᱟᱞᱮ ᱚᱲᱟᱜ ᱨᱤᱱᱤᱡ ᱜᱚ ᱛᱟᱭ ᱧᱩᱛᱩᱢ ᱵᱩᱡᱷᱟᱹᱣ᱾ ᱦᱮᱸ? ᱪᱮᱫ ᱤᱧ ᱞᱟᱹᱭᱮᱜᱼᱟ? ᱡᱚᱦᱟᱨ ᱜᱮ᱾ ᱡᱚᱦᱟᱨ ᱜᱮ, ᱯᱮᱲᱟ ᱦᱚᱲ ᱤᱧ ᱟᱹᱜᱩᱣᱟ᱾ ᱯᱮᱲᱟ ᱦᱚᱲ? ᱦᱳᱭ᱾ ᱱᱩᱭ ᱢᱟ ᱵᱟᱹᱦᱩ ᱠᱩᱲᱤ ᱠᱟᱱᱟ, ᱚᱠᱚᱭ ᱵᱟᱹᱦᱩ? ᱵᱟᱹᱦᱩ ᱠᱩᱲᱤ ᱠᱟᱱᱟ᱾ ᱚᱠᱚᱭ ᱚᱲᱟᱜ ᱠᱷᱚᱱᱮᱢ ᱦᱮᱡ ᱟᱠᱟᱱᱟ ᱟᱢ ᱫᱚ? ᱤᱧ ᱢᱟ ᱛᱚ ᱵᱟᱹᱧ ᱧᱮᱞ ᱟᱠᱟᱫ ᱢᱮ ᱛᱤᱥ ᱦᱚᱸ᱾ ᱤᱧ ᱚᱠᱚᱭ ᱚᱲᱟᱜ ᱠᱷᱚᱱᱤᱧ ᱦᱮᱡ ᱟᱠᱟᱱᱟ? ᱦᱳᱭ, ᱦᱳᱭ᱾ ᱞᱟᱹᱭ ᱢᱮ᱾ ᱤᱧ ᱡᱟᱶᱟᱭ ᱥᱟᱞᱟᱜ ᱫᱚ ᱪᱮᱫ ᱚᱱᱠᱟ ᱫᱚᱢ ᱵᱟᱭ ᱜᱟᱱᱚᱜᱼᱟ᱾ ᱥᱟᱹᱜᱟᱹᱭ ᱫᱤᱱᱮᱢ ᱛᱟᱦᱮᱱᱟ, ᱞᱟᱹᱭ ᱩᱛᱟᱹᱨ᱾ ᱤᱧ ᱫᱚ ᱱᱩᱭ ᱴᱷᱮᱱᱤᱧ ᱦᱮᱡ ᱟᱠᱟᱱᱟ, ᱱᱩᱭ ᱥᱟᱞᱟᱜ ᱤᱧ ᱛᱟᱦᱮᱱᱟ᱾ ᱦᱳᱭ᱾ ᱦᱮᱸ? ᱦᱳᱭ᱾ ᱢᱮᱱᱫᱟᱢ ᱪᱷᱩᱴᱠᱤ ᱟᱹᱫᱤᱧᱟ? ᱦᱳᱭ᱾ ᱦᱤᱨᱳ ᱮᱢ ᱟᱹᱜᱩ ᱟᱹᱫᱤᱧᱟ? ᱦᱳᱭ᱾ ᱮᱱᱟ ᱪᱮᱫ ᱤᱧ ᱵᱷᱩᱞ ᱞᱮᱫᱼᱟ ᱤᱧ ᱫᱚ, ᱦᱮᱸ? ᱵᱷᱩᱞ ᱫᱚ ᱵᱟᱢ ᱵᱷᱩᱞ ᱠᱟᱜ, ᱠᱟᱛᱷᱟ ᱵᱩᱡᱷᱟᱹᱣ, ᱠᱟᱛᱷᱟ ᱵᱩᱡᱷᱟᱹᱣ ᱢᱮ᱾ ᱱᱩᱭ ᱟᱡ ᱵᱟᱹᱦᱩ ᱠᱟᱱ ᱵᱟᱭ ᱪᱮᱛᱟᱭ᱾ ᱱᱩᱭ ᱫᱚ ᱟᱢ ᱫᱚ ᱮᱲᱮ ᱠᱟᱛᱷᱟᱢ ᱨᱚᱲ ᱜᱮᱭᱟ᱾ ᱵᱟᱝ, ᱱᱚᱰᱮ ᱠᱟᱹᱴᱤᱡ ᱵᱩᱡᱷᱟᱹᱣ ᱵᱟᱠᱷᱨᱟ ᱪᱮᱫ ᱤᱧ ᱵᱩᱡᱷᱟᱹᱣ ᱠᱟᱱᱟ ᱵᱟᱪᱮ? ᱱᱩᱭ ᱢᱟᱢ ᱟᱹᱜᱩ ᱦᱩᱭ ᱟᱹᱫᱤᱧ ᱨᱮ ᱪᱮᱫ ᱤᱧ ᱵᱩᱡᱷᱟᱹᱣᱟ? ᱠᱟᱛᱷᱟ ᱫᱚ ᱦᱩᱭᱩᱜ ᱠᱟᱱᱟ ᱵᱟᱝ, ᱚᱱᱟ ᱠᱷᱟᱹᱛᱤᱨ ᱟᱯᱮ ᱵᱚᱞ ᱠᱷᱮᱞᱳᱜ ᱠᱟᱱᱟ ᱱᱚᱜᱼᱚ ᱱᱚᱝᱠᱟ᱾ ᱡᱟᱦᱟᱸ ᱨᱮᱯᱮ ᱫᱟᱬᱟᱱᱟ, ᱚᱸᱰᱮ ᱜᱮᱯᱮ ᱱᱚᱜᱼᱚᱭ ᱫᱟᱠᱟᱢ ᱪᱚᱸᱫᱟᱭᱮᱫ ᱛᱟᱦᱮᱸᱜᱼᱟ᱾ ᱦᱳᱭ, ᱢᱤᱫ ᱠᱟᱴᱷᱟᱢ ᱪᱚᱸᱫᱟᱭᱮᱫ᱾ ᱦᱮᱸ᱾ ᱢᱤᱫ ᱠᱟᱴᱷᱟ ᱢᱤᱫ ᱴᱩᱠᱩᱡ ᱮᱢ ᱦᱩᱭᱱᱟ᱾ ᱩᱛᱩ, ᱦᱮᱸ᱾ ᱩᱛᱩ ᱯᱮᱭᱟ ᱟᱲᱩᱢ ᱪᱚᱸᱫᱟᱭᱮᱫ ᱛᱟᱦᱮᱸ ᱟᱞᱟᱝ ᱵᱟᱠᱷᱨᱟ, ᱯᱩᱱᱭᱟᱹ ᱟᱲᱩᱢ᱾ ᱦᱳᱭ᱾ ᱠᱷᱟᱱ ᱜᱮ ᱦᱩᱭᱱᱟ᱾ ᱟᱢ ᱪᱚᱸᱫᱟᱭ ᱢᱮ, ᱟᱫᱚ ᱪᱚᱸᱫᱟ ᱠᱟᱛᱮ ᱵᱟᱥᱟᱝ ᱠᱟᱛᱮ ᱮᱢᱟᱭ ᱢᱮ, ᱱᱤᱭᱟᱹ ᱠᱷᱟᱱ ᱜᱮ ᱦᱩᱭᱱᱟ᱾ ᱛᱟᱦᱮᱱᱟᱵᱤᱱ᱾ ᱚᱱᱟ ᱠᱷᱟᱹᱛᱤᱨ ᱤᱧ ᱫᱩᱧ ᱦᱮᱡ ᱞᱮᱱᱟ ᱟᱢ ᱴᱷᱮᱱ ᱫᱚ᱾ ᱱᱤᱭᱟᱹ ᱠᱷᱟᱱ ᱜᱮ ᱦᱩᱭᱱᱟ᱾ ᱤᱭᱟᱹ, ᱤᱧ ᱫᱩᱧ ᱪᱟᱞᱟᱜ ᱠᱟᱱᱟ᱾ ᱥᱮᱬᱟ ᱮᱲᱮ ᱠᱟᱛᱷᱟᱢ ᱨᱚᱲ ᱠᱮᱭᱟ ᱟᱢ ᱫᱚ᱾ ᱥᱮᱬᱟ ᱫᱚ ᱵᱟᱝ ᱥᱮᱬᱟ, ᱮᱲᱮ ᱫᱚ ᱦᱩᱰᱤᱧ ᱧᱚᱜ ᱜᱮᱭᱟ, ᱵᱩᱡᱷᱟᱹᱣ, ᱢᱟᱱᱮ ᱠᱟᱛᱷᱟ᱾ ᱥᱟᱸᱜᱮ ᱥᱟᱸᱜᱮ ᱨᱮᱰᱤ᱾ ᱥᱟᱸᱜᱮ ᱥᱟᱝ ᱨᱮᱰᱤ ᱪᱮᱫ? ᱤᱧ ᱫᱚᱧ ᱰᱟᱣᱩᱴ ᱮᱫ ᱢᱮ ᱛᱟᱦᱮᱸᱫ ᱩᱱ ᱫᱤᱱ ᱠᱷᱚᱱ ᱜᱮ᱾ ᱤᱧ ᱫᱚ ᱟᱢ ᱫᱚ ᱦᱟᱹᱱᱤ ᱱᱟᱹᱭ ᱠᱩᱲᱤ ᱥᱟᱞᱟᱜ ᱨᱚᱯᱚᱲ ᱠᱟᱱᱟ᱾ ᱚᱱᱟ ᱠᱷᱟᱹᱛᱤᱨ ᱥᱚᱛ ᱵᱚᱞᱮ ᱵᱩᱡᱷᱟᱹᱣ ᱛᱟᱦᱮᱸ ᱠᱟᱱᱟ᱾ ᱵᱩᱡᱷᱟᱹᱣ᱾ ᱟᱢ ᱪᱮᱫ ᱮᱢ ᱵᱩᱡᱷᱟᱹᱣᱤᱧᱟ, ᱦᱮᱸ? ᱟᱢ ᱪᱮᱫ ᱵᱩᱡᱷᱟᱹᱣ? ᱟᱢ ᱵᱩᱡᱷᱟᱹᱣ ᱠᱟᱹᱫᱟᱹᱧ ᱵᱟᱝ ᱠᱟᱱᱟ, ᱤᱧ ᱫᱚ ᱵᱩᱡᱷᱟᱹᱣ ᱠᱮᱜᱼᱟ᱾ ᱛᱟᱯᱚᱨᱮ? ᱮᱱᱟ ᱢᱟ ᱦᱟᱯᱮ, ᱟᱞᱚᱢ ᱧᱮᱞᱟ, ᱦᱟᱯᱮ, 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 ᱦᱟᱯᱮ᱾ ᱵᱩᱡᱷᱟᱹᱣ ᱢᱮ᱾ ᱮ, ᱠᱟᱛᱷᱟ ᱫᱚ ᱚᱱᱠᱟᱱ ᱜᱮ, ᱵᱟᱝ ᱚᱱᱠᱟ᱾ ᱵᱷᱟᱹᱜᱤ ᱛᱮ ᱛᱚᱵᱮ ᱠᱚ ᱧᱩᱛᱩᱢ ᱠᱟᱫᱮᱭᱟ ᱵᱟ, ᱦᱮᱸ? ᱮ, ᱛᱚᱵᱮ, ᱵᱩᱡᱷᱟᱹᱣ, ᱵᱩᱡᱷᱟᱹᱣ᱾ ᱩᱱᱤ ᱟᱹᱜᱩ ᱠᱮᱫᱮᱭᱟᱢ, ᱫᱚᱦᱚ ᱠᱟᱜ ᱢᱮ, ᱥᱩᱨ ᱛᱮ ᱥᱚᱝᱥᱟᱨ ᱵᱤᱱ, ᱤᱧ ᱫᱩᱧ ᱪᱟᱞᱟᱜᱼᱟ᱾ ᱮ, ᱴᱚᱵᱨᱚ ᱢᱟᱭᱟ, ᱧᱤᱨ ᱮᱱ ᱫᱚᱭ᱾ ᱴᱚᱵᱨᱚ ᱪᱮᱫ ᱤᱧ ᱵᱷᱩᱞ ᱠᱮᱜᱼᱟ? ᱱᱩᱭ ᱴᱚᱵᱨᱚ ᱪᱮᱫ ᱮ ᱵᱷᱩᱞ ᱠᱮᱜᱼᱟ? ᱛᱮᱦᱮᱧ ᱫᱷᱟᱹᱵᱤᱡ ᱵᱟᱹᱧ ᱴᱷᱤᱠᱟᱹᱱᱟ᱾ ᱟᱪᱪᱷᱟ, ᱴᱷᱤᱠ ᱜᱮᱭᱟ, ᱟᱢ ᱦᱮᱸ᱾ ᱫᱚ ᱱᱩᱱ ᱥᱮᱬᱟ ᱮᱲᱮ ᱠᱟᱛᱷᱟᱢ ᱨᱚᱲ ᱠᱮᱫ, ᱤᱧ ᱫᱚ ᱟᱢ ᱴᱷᱮᱱ ᱟᱞᱟᱝ ᱞᱟᱝ ᱥᱚᱝᱥᱟᱨᱟ᱾ ᱵᱟᱝ, ᱤᱧ ᱫᱚ ᱱᱟᱣᱟ ᱥᱚᱝᱥᱟᱨ ᱞᱟᱝ ᱟᱢ ᱥᱟᱞᱟᱜ ᱫᱚ ᱵᱟᱹᱧ ᱛᱟᱦᱮᱱᱟ᱾ ᱮ ᱪᱚᱫᱽᱨᱟᱭ, ᱟᱢ ᱭᱟ ᱤᱫᱤᱭᱤᱧ ᱢᱮᱥᱮ᱾ ᱦᱮᱸ᱾ ᱥᱤᱴᱷᱟᱹ ᱢᱮᱨᱟ ᱫᱮᱭᱟ ᱚᱠᱚᱭ ᱦᱟᱹᱵᱨᱩᱜ ᱠᱷᱟᱱ᱾ ᱦᱮᱸ? ᱤᱧ ᱫᱚ ᱚᱱᱠᱟ ᱫᱚ ᱵᱟᱝ, ᱤᱧ ᱫᱚ ᱜᱚᱲᱚ ᱛᱮ ᱵᱟᱝᱟ, ᱪᱚᱫᱽᱨᱟᱭ, ᱤᱧ ᱫᱚ ᱟᱢ ᱥᱟᱞᱟᱜ ᱤᱧ ᱠᱚᱫᱚ ᱤᱧ ᱡᱚᱛᱚ ᱵᱟᱝ, ᱤᱧ ᱫᱚ ᱵᱟᱹᱧ ᱤᱫᱤ ᱟᱨ ᱚᱲᱟᱜ ᱠᱷᱚᱱ ᱦᱚᱸ ᱟᱢ ᱫᱟᱫᱟ ᱞᱟᱜᱟ ᱛᱩᱨ ᱠᱟᱫᱤᱧᱟ, ᱤᱧ ᱫᱚ ᱚᱠᱟ ᱥᱮᱫ ᱤᱧ ᱪᱟᱞᱟᱜᱼᱟ? ᱟᱹᱵᱤᱱ ᱛᱟᱦᱮᱱ ᱵᱤᱱ᱾ ᱛᱟᱦᱮᱱᱟ, ᱢᱤᱫ ᱫᱤᱱ ᱨᱮᱵᱮᱱ᱾ ᱟᱢ ᱠᱷᱟᱹᱛᱤᱨ ᱛᱮ, ᱟᱢ ᱠᱷᱟᱹᱛᱤᱨ ᱱᱤᱛᱚᱜ ᱟᱢ ᱞᱟᱹᱜᱤᱫ ᱞᱟᱝ ᱟᱹᱜᱩᱣᱟᱫ ᱢᱮᱭᱟ ᱥᱮ, ᱟᱢᱮᱢ ᱵᱚᱞᱚ ᱞᱮᱱᱟ ᱵᱟᱭᱟ? ᱮ ᱢᱟᱨᱟᱜᱤ, ᱫᱟᱹᱲ ᱵᱟᱹᱜᱤᱭᱟ ᱫᱤᱧᱟ᱾ ᱟᱢ ᱜᱩᱲᱮᱢ ᱡᱚᱢᱟ, ᱤᱧ ᱫᱚ ᱠᱷᱩᱸᱫᱟᱹ ᱛᱮ ᱤᱢᱟᱹᱧᱟ ᱥᱮ? ᱛᱟᱦᱮᱸ ᱠᱚᱜ᱾ ᱤᱧ ᱠᱚᱫᱚ ᱮᱠᱞᱟ ᱩᱛᱟᱹᱨᱚᱜ ᱫᱚᱧ, ᱟᱞᱚᱵᱤᱱ ᱵᱟᱹᱜᱤᱭᱟᱹᱧᱟ᱾ ᱮ ᱪᱚᱱᱫᱨᱟ, ᱚᱠᱟ? ᱤᱧ ᱠᱚᱫᱚ ᱵᱟᱹᱧ ᱤᱫᱤ ᱢᱮᱭᱟ᱾ ᱟᱢᱟᱜ ᱫᱩᱞᱟᱹᱲᱮ ᱠᱩᱥᱤ ᱠᱟᱣᱟᱭ᱾ ᱵᱟᱝ, ᱤᱧ ᱫᱚ ᱵᱟᱢ ᱠᱩᱥᱤᱭᱟᱜ ᱠᱟᱱᱟ ᱱᱮᱛᱟᱨ᱾ ᱟᱢ ᱫᱚ ᱵᱟᱯᱞᱟ ᱟᱠᱟᱱ ᱫᱚ ᱢᱟᱲᱟᱝ ᱨᱮ ᱵᱟᱢ ᱞᱟᱹᱭ ᱞᱮᱭᱟ ᱵᱟᱯᱞᱟ ᱟᱠᱟᱱ ᱢᱮᱱᱛᱮ᱾ ᱟᱫᱚ? ᱵᱩᱡᱷᱟᱹᱣ ᱢᱮᱥᱮ, ᱞᱟᱹᱭ ᱵᱩᱡᱷᱟᱹᱣ ᱢᱮᱥᱮ᱾ ᱦᱳᱭ, ᱦᱳᱭ, ᱤᱧ ᱫᱚ ᱵᱟᱝ᱾ ᱜᱮ ᱛᱟᱦᱮᱱ ᱢᱮ᱾ ᱮ ᱪᱟᱸᱫᱟ, ᱮ ᱪᱟᱸᱫᱟ, ᱮ ᱜᱚ, ᱮ ᱜᱚ, ᱦᱤᱡᱩᱜ, ᱮ ᱜᱚ, ᱦᱤᱡᱩᱜ, ᱮ ᱦᱮ᱾ ᱡᱚᱛᱚ ᱠᱚ ᱵᱟᱹᱜᱤᱭᱟᱫᱤᱧᱟ, ᱢᱟᱨᱟᱝ ᱮᱨᱟ ᱦᱚᱸᱭ ᱩᱴᱷᱟᱹᱭᱮᱱᱟ, ᱱᱩᱭ ᱡᱟᱦᱟᱸᱭᱤᱧ ᱟᱹᱜᱩ ᱞᱮᱫᱮᱭᱟ, ᱩᱱᱤ ᱦᱚᱸᱭ ᱩᱴᱷᱟᱹᱭᱮᱱᱟ᱾ ᱵᱟᱠᱚ ᱠᱩᱥᱤᱭᱟᱫᱤᱧᱟ᱾ ᱦᱟᱭ ᱨᱮ, ᱦᱟᱭ ᱨᱮ, ᱯᱩᱨᱟᱹᱧ ᱵᱚᱨᱵᱟᱫ ᱩᱛᱟᱹᱨ ᱮᱱᱟ᱾ ᱱᱚᱜᱼᱚᱭ ᱱᱚᱣᱟ ᱢᱚᱱᱮ, ᱱᱚᱜᱼᱚᱭ ᱱᱚᱣᱟ ᱢᱚᱱᱮ ᱚᱠᱟ ᱥᱮᱱᱮ ᱢᱚᱱᱮ ᱠᱮᱜᱼᱟᱭ, ᱚᱱᱛᱮ ᱜᱤᱧ ᱪᱟᱞᱟᱣᱮᱱᱟ᱾ ᱚᱱᱟ ᱠᱷᱟᱹᱛᱤᱨ ᱛᱮᱦᱮᱧ ᱱᱩᱭ ᱢᱚᱱᱮ ᱠᱷᱟᱹᱛᱤᱨ ᱜᱮ ᱤᱧ ᱫᱚᱧ ᱵᱚᱨᱵᱟᱫ ᱮᱱᱟ᱾ ᱢᱮᱱᱫᱚ ᱤᱧᱟᱹᱜ ᱢᱚᱱᱮ ᱜᱮ ᱵᱟᱹᱭᱨᱤ ᱥᱟᱡᱟᱣᱮᱱᱟᱭ, ᱪᱮᱫ ᱤᱧ ᱪᱤᱠᱟᱹᱭᱟ? ᱦᱟᱭ ᱨᱮ ᱪᱚᱴ ᱪᱟᱸᱫᱚ, ᱠᱚᱭᱚᱜ ᱟᱹᱧ ᱢᱮ ᱠᱟᱹᱴᱤᱡ᱾